ᱥᱟᱱᱟᱢ ᱠᱚᱧ ᱥᱟᱹᱜᱩᱱ ᱫᱟᱨᱟᱢᱮᱫ ᱯᱮ ᱡᱟᱹᱯᱤᱫ ᱮᱵᱷᱮᱱ ᱴᱮᱠᱱᱤᱠᱟᱞ ᱪᱮᱱᱮᱞ ᱛᱮ᱾ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱩᱲᱤᱥᱥᱟ ᱜᱚᱵᱷᱢᱮᱱᱴᱟᱜ ᱢᱤᱫᱴᱟᱝ ᱡᱳᱡᱚᱱᱟ ᱢᱮᱱᱟᱜᱼᱟ᱾ ᱚᱱᱟ ᱡᱳᱡᱚᱱᱟ ᱧᱩᱛᱩᱢ ᱫᱚ ᱦᱩᱭᱩᱜ ᱠᱟᱱᱟ ᱠᱚᱞᱤᱝᱜᱚ ᱥᱤᱠᱠᱷᱟ ᱥᱟᱛᱷᱤ ᱡᱳᱡᱚᱱᱟ, KSSY᱾ ᱱᱚᱣᱟ ᱫᱚ ᱮᱡᱩᱠᱮᱥᱚᱱᱟᱞ ᱞᱳᱱ, ᱡᱟᱦᱟᱸᱭ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ ᱡᱟᱦᱟᱸᱭ ᱠᱚ +2 ᱠᱷᱚᱱ ᱪᱮᱛᱟᱱ, ᱢᱟᱱᱮ ᱦᱟᱭᱟᱨ ᱥᱴᱟᱰᱤ ᱞᱟᱹᱜᱤᱫ ᱠᱟᱹᱣᱰᱤ ᱠᱚ ᱵᱟᱝ ᱠᱩᱲᱟᱹᱜ ᱠᱟᱱᱟ, ᱩᱱᱠᱩ ᱨᱮᱸᱜᱮᱡ ᱚᱨᱮᱡ ᱠᱚᱲᱟ ᱠᱩᱲᱤ ᱜᱤᱫᱽᱨᱟᱹ ᱟᱨ ᱵᱟᱝ ᱯᱟᱹᱴᱷᱩᱣᱟᱹ ᱠᱚ ᱞᱟᱹᱜᱤᱫ ᱛᱮ ᱮᱡᱩᱠᱮᱥᱚᱱᱟᱞ ᱞᱳᱱ ᱠᱚ ᱤᱫᱤ ᱫᱟᱲᱮᱭᱟᱜᱼᱟ ᱱᱚᱣᱟ ᱠᱚᱞᱤᱝᱜᱚ ᱥᱤᱠᱠᱷᱟ ᱥᱟᱛᱷᱤ ᱡᱳᱡᱚᱱᱟ ᱦᱚᱛᱮᱛᱮ᱾ ᱱᱚᱣᱟ KSSY ᱡᱳᱡᱚᱱᱟ ᱦᱚᱛᱮᱛᱮ ᱢᱤᱫᱴᱟᱝ ᱯᱟᱹᱴᱷᱩᱣᱟᱹ 10 ᱞᱟᱠᱷ ᱴᱟᱠᱟ ᱫᱷᱟᱹᱨᱤᱡ ᱞᱳᱱ ᱮ ᱤᱫᱤ ᱫᱟᱲᱮᱭᱟᱜᱼᱟ᱾ ᱱᱚᱣᱟ ᱫᱚ ᱢᱮᱠᱥᱤᱢᱟᱢ ᱞᱳᱱ ᱮᱢᱟᱣᱩᱱᱴ 10 ᱞᱟᱠᱷ ᱫᱷᱟᱹᱨᱤᱡ ᱢᱤᱫ ᱦᱚᱲᱮ ᱤᱫᱤ ᱫᱟᱲᱮᱭᱟᱜᱼᱟ᱾ ᱢᱤᱱᱤᱢᱟᱢ ᱞᱳᱱ ᱦᱚᱸ ᱢᱮᱱᱟᱜᱼᱟ 7.5 ᱞᱟᱠᱷᱥ᱾ Period of loan 10 years and 15 years, 10 ᱵᱚᱨᱥᱚ ᱠᱷᱚᱱ 15 ᱵᱚᱨᱥᱚ ᱵᱷᱤᱛᱨᱤ ᱛᱮ ᱱᱚᱣᱟ ᱞᱳᱱ ᱮ ᱦᱟᱞᱟᱭᱟ᱾ ᱱᱚᱣᱟ ᱥᱤᱠᱠᱷᱟ ᱥᱟᱛᱷᱤ ᱡᱳᱡᱚᱱᱟ ᱞᱳᱱ ᱮᱢᱟᱣᱩᱱᱴ ᱨᱮᱭᱟᱜ ᱤᱱᱴᱟᱨᱮᱥᱴ 1% ᱮ ᱤᱫᱤᱭᱟ᱾ ᱟᱪᱪᱷᱟ, ᱚᱱᱟ ᱛᱟᱭᱚᱢ ᱵᱚᱱ ᱧᱮᱞ ᱞᱮᱜᱮ ᱱᱚᱣᱟ ᱞᱳᱱ ᱞᱟᱹᱜᱤᱫ ᱛᱮ ᱚᱠᱚᱭ ᱯᱟᱹᱴᱷᱩᱣᱟᱹ ᱜᱤᱫᱽᱨᱟᱹ ᱤᱞᱤᱡᱤᱵᱚᱞ ᱟᱠᱚ᱾ ᱱᱚᱣᱟ ᱞᱳᱱ ᱫᱚ ᱩᱰᱤᱥᱟ ᱨᱮ ᱡᱟᱦᱟᱸᱭ ᱠᱚ ᱛᱟᱦᱮᱱ ᱠᱟᱱᱟ ᱩᱱᱠᱩ ᱜᱤᱫᱽᱨᱟᱹ ᱠᱚ ᱱᱚᱣᱟ ᱞᱳᱱ ᱠᱚ ᱤᱫᱤ ᱫᱟᱲᱮᱭᱟᱜᱼᱟ᱾ ᱩᱰᱤᱥᱟ ᱨᱮᱠᱚ ᱚᱲᱟᱜ ᱫᱩᱣᱟᱹᱨ ᱟᱠᱟᱱ ᱜᱤᱫᱽᱨᱟᱹ ᱟᱨ ᱩᱱᱠᱩᱣᱟᱜ ᱯᱷᱮᱢᱤᱞᱤ ᱨᱮᱭᱟᱜ ᱮᱱᱩᱭᱮᱞ ᱤᱱᱠᱚᱢ, ᱢᱮᱱᱫᱚ ᱥᱮᱨᱢᱟ ᱨᱮ 6 ᱞᱟᱠᱷ ᱠᱷᱚᱱ ᱠᱚᱢ ᱛᱟᱠᱚ ᱤᱱᱠᱚᱢ ᱛᱟᱦᱮᱸ ᱠᱚᱜ, ᱩᱱᱠᱩ ᱜᱤᱫᱽᱨᱟᱹ, ᱩᱱᱠᱩ ᱯᱟᱹᱴᱷᱩᱣᱟᱹ ᱱᱚᱣᱟ ᱞᱳᱱ ᱞᱟᱹᱜᱤᱫ ᱠᱚ ᱦᱚᱠᱫᱟᱨᱚᱜᱼᱟ᱾ ᱛᱚᱵᱮ ᱥᱟᱱᱟᱢ ᱯᱟᱹᱴᱷᱩᱣᱟᱹ ᱜᱤᱫᱽᱨᱟᱹ ᱠᱚ, ᱡᱟᱦᱟᱸᱭ ᱠᱚ ᱨᱮᱸᱜᱮᱡ ᱚᱨᱮᱡ ᱢᱮᱱᱟᱜ ᱵᱚᱱᱟ, ᱢᱮᱱᱟᱜ ᱯᱮᱭᱟ, ᱡᱟᱦᱟᱸᱭ ᱪᱮᱛᱟᱱ ᱥᱮᱫ ᱵᱚ ᱯᱟᱲᱦᱟᱜ ᱥᱟᱱᱟᱭᱮᱫ ᱵᱚᱱᱟ, ᱩᱱᱠᱩ ᱠᱚ ᱱᱚᱣᱟ ᱞᱳᱱ ᱯᱮ ᱮᱯᱞᱟᱭ ᱫᱟᱲᱮᱭᱟᱜᱼᱟ ᱟᱨ ᱟᱯᱮᱭᱟᱜ ᱪᱮᱛᱟᱱ ᱥᱮᱫ ᱯᱟᱲᱦᱟᱜ ᱞᱟᱹᱜᱤᱫ ᱡᱟᱦᱟᱸ ᱯᱮ ᱢᱚᱱᱮ ᱟᱠᱟᱫᱼᱟ, ᱚᱱᱟ ᱟᱥᱟ ᱛᱟᱯᱮ ᱯᱩᱨᱩᱱᱚᱜᱼᱟ ᱱᱚᱣᱟ ᱞᱳᱱ ᱤᱫᱤ ᱠᱟᱛᱮᱫ᱾ ᱛᱚᱵᱮ ᱫᱚ ᱟᱞᱚᱯᱮ ᱵᱤᱞᱚᱢᱟ᱾ ᱡᱟᱦᱟᱸᱭ ᱠᱚᱣᱟᱜ ᱯᱷᱮᱢᱤᱞᱤ ᱠᱟᱹᱣᱰᱤ ᱯᱨᱚᱵᱞᱮᱢ ᱢᱮᱱᱟᱜᱼᱟ, ᱩᱱᱠᱩ ᱠᱚ ᱱᱚᱣᱟ ᱞᱳᱱ ᱤᱫᱤ ᱠᱟᱛᱮᱫ ᱯᱮ ᱯᱟᱲᱦᱟᱣ ᱫᱟᱲᱮᱭᱟᱜᱼᱟ ᱟᱨ ᱯᱮ ᱥᱮᱬᱟ ᱦᱚᱲ ᱫᱟᱲᱮᱭᱟᱜᱼᱟ᱾ ᱱᱚᱣᱟ dodisha.gov.in site ᱪᱟᱞᱟᱣ ᱠᱟᱛᱮᱫ ᱟᱯᱞᱟᱭ ᱚᱱᱞᱟᱭᱤᱱ ᱢᱮᱱᱟᱜᱼᱟ, ᱚᱸᱰᱮ ᱯᱮ ᱟᱯᱞᱟᱭ ᱫᱟᱲᱮᱭᱟᱜᱼᱟ᱾ ᱯᱩᱭᱞᱩ ᱫᱚ ᱨᱮᱡᱤᱥᱴᱟᱨ ᱯᱟᱲᱟᱜᱼᱟ, ᱨᱮᱡᱤᱥᱴᱟᱨ ᱠᱟᱛᱮᱫ ᱛᱟᱨᱯᱚᱨᱮ ᱯᱮ ᱞᱚᱜᱤᱱᱟ, ᱞᱚᱜᱤᱱ ᱠᱟᱛᱮᱫ ᱯᱮ ᱟᱯᱞᱟᱭᱟ᱾ ᱛᱚ ᱥᱟᱱᱟᱢ ᱵᱚᱭᱦᱟ ᱢᱤᱥᱤ ᱠᱚ, ᱯᱟᱹᱴᱷᱩᱣᱟᱹ ᱜᱤᱫᱽᱨᱟᱹ ᱠᱚ ᱟᱨ ᱵᱟᱝ ᱜᱟᱨᱰᱤᱭᱟᱱ ᱠᱚ, ᱟᱯᱮ ᱨᱤᱱ ᱦᱚᱯᱚᱱ ᱦᱚᱯᱚᱱ ᱮᱨᱟ ᱠᱚ ᱡᱩᱫᱤ ᱠᱟᱹᱣᱰᱤ ᱠᱚ ᱨᱮᱭᱟᱜ ᱯᱨᱚᱵᱞᱮᱢ ᱢᱮᱱᱟᱜᱼᱟ, ᱱᱚᱣᱟ ᱞᱳᱱ ᱤᱫᱤ ᱠᱟᱛᱮᱫ ᱟᱯᱮ ᱨᱤᱱ ᱦᱚᱯᱚᱱ ᱮᱨᱟ ᱦᱚᱯᱚᱱ ᱠᱚᱯᱮ ᱯᱟᱲᱦᱟᱣ ᱦᱚᱪᱚ ᱫᱟᱲᱮᱭᱟᱠᱚᱣᱟ ᱪᱮᱛᱟᱱ ᱥᱮᱱ᱾ ᱥᱟᱱᱟᱢ ᱵᱚᱭᱦᱟ ᱢᱤᱥᱤ ᱠᱚ, ᱡᱩᱫᱤ ᱱᱚᱣᱟ ᱵᱷᱤᱰᱤᱭᱳ ᱯᱮ ᱧᱮᱞ ᱠᱟᱛᱮᱫ ᱠᱩᱥᱤ ᱨᱟᱹᱥᱠᱟᱹ ᱯᱮ ᱵᱩᱡᱷᱟᱹᱣᱮᱫᱼᱟ, ᱮᱱᱠᱷᱟᱱ ᱫᱚ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱟᱨ ᱚᱱᱟ ᱵᱮᱞ ᱟᱭᱠᱚᱱ ᱜᱷᱚᱱᱴᱤ ᱨᱮᱦᱚᱸ ᱡᱚᱴᱮᱫ ᱯᱮ᱾ ᱛᱚᱵᱮ ᱠᱷᱟᱱ ᱡᱟᱦᱟᱱᱟᱜ ᱵᱷᱤᱰᱤᱭᱳ ᱜᱮ ᱤᱧᱤᱧ ᱞᱳᱰᱟ, ᱯᱩᱭᱞᱩ ᱛᱮ ᱟᱯᱮ ᱴᱷᱮᱱ ᱚᱱᱟ ᱥᱮᱴᱮᱨᱚᱜᱼᱟ, ᱯᱩᱭᱞᱩ ᱟᱯᱮ ᱯᱮ ᱧᱮᱞ ᱫᱟᱲᱮᱭᱟᱜᱼᱟ᱾ ᱛᱚ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ᱾ ᱱᱚᱣᱟ ᱮᱡᱩᱠᱮᱥᱚᱱ ᱞᱳᱱ ᱫᱚ ᱟᱨ ᱵᱟᱝ ᱥᱤᱠᱠᱷᱟ ᱥᱟᱛᱷᱤ ᱡᱳᱡᱚᱱᱟ ᱫᱚ ᱱᱚᱜᱼᱚᱭ ᱧᱮᱞᱚᱜ ᱠᱟᱱ 42ᱴᱤ ᱵᱮᱝᱠ ᱠᱷᱚᱱ ᱦᱚᱸ ᱞᱳᱱ ᱯᱮ ᱟᱹᱜᱩ ᱫᱟᱲᱮᱭᱟᱜᱼᱟ᱾ ᱱᱚᱣᱟ ᱵᱮᱝᱠ ᱨᱮᱦᱚᱸ ᱚᱱᱟ ᱡᱳᱡᱚᱱᱟ ᱢᱮᱱᱟᱜᱼᱟ᱾ ᱥᱟᱱᱟᱢ ᱠᱚ ᱱᱚᱣᱟ ᱵᱮᱝᱠ ᱪᱟᱞᱟᱣ ᱠᱟᱛᱮ ᱚᱸᱰᱮ ᱠᱷᱚᱱ ᱞᱳᱱ ᱦᱚᱸᱯᱮ ᱟᱹᱜᱩ ᱫᱟᱲᱮᱭᱟᱜᱼᱟ᱾ ᱛᱚ ᱢᱩᱪᱟᱹᱫ ᱨᱮ ᱟᱞᱚᱵᱚᱱ ᱦᱤᱲᱤᱧ ᱢᱟ ᱞᱟᱭᱤᱠ, ᱥᱮᱭᱟᱨ, ᱥᱟᱵᱥᱠᱨᱟᱭᱤᱵ᱾